ᱡᱚᱦᱟᱨ ᱜᱮ ᱤᱭᱩᱴᱩᱵᱽ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱛᱮᱦᱮᱧᱟᱜ ᱵᱷᱤᱰᱤᱭᱳ ᱴᱚᱯᱤᱠ ᱫᱚ ᱡᱤᱢᱮᱞ ᱮᱠᱟᱣᱩᱱᱴ ᱪᱮᱠᱟ ᱠᱟᱛᱮ ᱛᱮᱭᱟᱨ ᱦᱩᱭᱩᱜᱼᱟ, ᱤᱱᱟᱹᱜᱮ ᱟᱯᱮ ᱱᱤᱭᱟᱹ ᱵᱷᱤᱰᱤᱭᱳ ᱨᱤᱧ ᱥᱤᱠᱷᱟᱹ ᱯᱮᱭᱟ᱾ ᱡᱟᱦᱟᱸᱭ ᱡᱤᱢᱮᱞ ᱮᱠᱟᱣᱩᱱᱴ ᱛᱮᱭᱟᱨ ᱵᱟᱝ ᱯᱮ ᱵᱟᱲᱟᱭᱟ, ᱱᱤᱛ ᱦᱚᱸ ᱡᱩᱫᱤ ᱵᱟᱝ ᱯᱮ ᱥᱤᱠᱷᱟᱹᱣ ᱠᱟᱫᱟ ᱯᱮ, ᱤᱧ ᱢᱟᱲᱟᱝ ᱵᱷᱤᱰᱤᱭᱳ ᱨᱤᱧ ᱫᱮᱠᱷᱟᱣ ᱞᱮᱜᱼᱟ ᱡᱤᱢᱮᱞ ᱮᱠᱟᱣᱩᱱᱴ ᱪᱮᱠᱟ ᱠᱟᱛᱮ ᱛᱮᱭᱟᱨ ᱦᱩᱭᱩᱜᱼᱟ, ᱟᱨ ᱤᱱᱟᱹ ᱵᱷᱤᱰᱤᱭᱳ ᱡᱩᱫᱤ ᱱᱤᱛ ᱦᱚᱸ ᱵᱟᱝ ᱯᱮ ᱧᱮᱞ ᱠᱟᱫᱟ ᱯᱮ, ᱟᱭ ᱵᱚᱴᱚᱱ ᱨᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ, ᱟᱨ ᱵᱟᱝᱠᱷᱟᱱ ᱫᱚ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮ ᱵᱷᱤᱰᱤᱭᱳ ᱨᱮᱱᱟᱜ ᱞᱤᱝᱠ ᱮᱢᱟ ᱯᱮᱭᱟᱹᱧ, ᱱᱚᱰᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝ, ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱡᱟᱦᱟᱸᱭ ᱥᱟᱵᱥᱠᱨᱟᱭᱤᱵ ᱠᱟᱫᱟ ᱯᱮ ᱩᱱᱠᱩ ᱫᱚ ᱤᱧᱟᱹᱜ ᱛᱚᱨᱚᱯ ᱠᱷᱚᱱᱟᱜ, ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱣᱮᱞᱠᱟᱢ ᱵᱮᱠ ᱜᱟᱛᱮ ᱠᱚ, ᱡᱤᱢᱮᱞ ᱮᱠᱟᱣᱩᱱᱴ ᱞᱚᱜᱤᱱ ᱞᱟᱹᱜᱤᱫ ᱟᱯᱮ ᱟᱯᱮᱭᱟᱜ ᱮᱱᱰᱨᱚᱭᱮᱰ ᱢᱳᱵᱟᱭᱤᱞ ᱨᱮ ᱪᱟᱞᱟᱜ ᱟᱯᱮ᱾ ᱱᱤᱛᱚᱜ ᱫᱚ ᱤᱧ ᱟᱯᱮᱧ ᱫᱮᱠᱷᱟᱣ ᱯᱮᱭᱟ ᱮᱱᱰᱨᱚᱭᱮᱰ ᱢᱳᱵᱟᱭᱤᱞ ᱢᱟᱫᱽᱫᱷᱚᱢ ᱛᱮ ᱪᱮᱠᱟᱛᱮ ᱞᱚᱜᱤᱱ ᱠᱚᱨᱟᱣ ᱦᱩᱭᱩᱜᱼᱟ᱾ ᱱᱤᱛᱚᱜ ᱫᱚ ᱢᱳᱵᱟᱭᱤᱞ ᱥᱠᱨᱤᱱ ᱢᱟᱫᱽᱫᱷᱚᱢ ᱛᱤᱧ ᱫᱮᱠᱷᱟᱣ ᱯᱮᱭᱟ᱾ ᱫᱮᱞᱟ ᱛᱚᱵᱮ ᱢᱳᱵᱟᱭᱤᱞ ᱥᱠᱨᱤᱱ ᱨᱮ ᱧᱮᱞᱟ᱾ ᱱᱤᱛᱚᱜ ᱫᱚ ᱟᱯᱮ ᱢᱳᱵᱟᱭᱤᱞ ᱥᱠᱨᱤᱱ ᱨᱮ ᱦᱤᱡᱩᱜ ᱟᱯᱮ, ᱟᱯᱮᱭᱟᱜ ᱢᱳᱵᱟᱭᱤᱞ ᱡᱮ ᱡᱟᱨ ᱢᱳᱵᱟᱭᱤᱞ ᱥᱠᱨᱤᱱ ᱨᱮ ᱦᱮᱡ ᱠᱟᱛᱮ ᱤᱭᱩᱴᱩᱵᱽ ᱡᱩᱫᱤ ᱵᱟᱝ ᱰᱟᱣᱩᱱᱞᱳᱰ ᱠᱟᱫᱟ ᱯᱮ, ᱰᱟᱣᱩᱱᱞᱳᱰ ᱟᱯᱮ, ᱰᱟᱣᱩᱱᱞᱳᱰ ᱠᱟᱛᱮ ᱟᱫᱚ ᱞᱟᱲᱟᱭᱟᱯᱮ᱾ ᱞᱟᱲᱟ ᱯᱚᱨ ᱟᱫᱚ ᱧᱮᱞᱟᱯᱮ ᱚᱱᱮ ᱚᱱᱠᱟ ᱦᱮᱡ ᱮᱱᱟ ᱱᱟᱣᱟ ᱜᱮ᱾ ᱛᱚ ᱱᱤᱛᱚᱜ ᱱᱚᱣᱟ ᱪᱮᱛᱟᱱ ᱨᱮ ᱡᱚᱡᱚᱢ ᱥᱮᱫ ᱨᱮ ᱴᱤᱯᱟᱹᱭᱟᱯᱮ, ᱦᱮᱡ ᱯᱚᱨ ᱟᱫᱚ ᱱᱚᱰᱮ ᱚᱞ ᱦᱮᱱᱟᱜ ᱨᱟᱠᱟᱵᱼᱟ ᱱᱚᱰᱮ ᱥᱟᱭᱤᱱ ᱤᱱ, ᱚᱱᱟ ᱥᱟᱭᱤᱱ ᱤᱱ ᱨᱮ ᱴᱤᱯᱟᱹᱭᱟᱯᱮ᱾ ᱚᱱᱮ ᱚᱱᱟ ᱥᱟᱭᱤᱱ ᱤᱱ ᱨᱮ ᱴᱤᱯᱟᱹᱭᱟᱯᱮ᱾ ᱱᱚᱰᱮ ᱡᱚᱴᱮᱫ ᱞᱮᱠᱷᱟᱱ ᱜᱮ ᱚᱱᱮ ᱚᱱᱠᱟ ᱦᱤᱡᱩᱜᱼᱟ ᱤᱢᱮᱞ, ᱱᱚᱰᱮ ᱧᱮᱞ ᱧᱟᱢᱟ ᱯᱮ ᱤᱢᱮᱞ, ᱞᱟᱛᱟᱨ ᱨᱮ ᱧᱮᱞ ᱯᱮ ᱤᱢᱮᱞ ᱦᱮᱱᱟᱜᱼᱟ ᱥᱚᱱᱟᱛᱚᱱ ᱢᱩᱨᱢᱩ, ᱚᱱᱟ ᱨᱮ ᱴᱤᱯᱟᱹᱭᱟᱯᱮ᱾ ᱟᱯᱮᱭᱟᱜ ᱦᱚᱸ ᱱᱚᱝᱠᱟ ᱨᱟᱠᱟᱵ ᱮᱱᱟ, ᱟᱯᱮ ᱡᱮ ᱡᱟᱨ ᱤᱢᱮᱞ ᱱᱚᱝᱠᱟ ᱨᱟᱠᱟᱵ ᱞᱮᱠᱷᱟᱱ ᱜᱮ ᱱᱚᱝᱠᱟ ᱴᱤᱯᱟᱹᱭᱟᱯᱮ᱾ ᱴᱤᱯᱟᱹ ᱯᱚᱨ ᱧᱮᱞ ᱯᱮ ᱱᱚᱰᱮ ᱚᱱᱮ ᱦᱩᱭᱮᱱᱟ, ᱞᱚᱜᱤᱱ ᱮᱱᱟ᱾ ᱞᱚᱜᱤᱱ ᱞᱮᱠᱷᱟᱱ ᱚᱱᱮ ᱚᱱᱠᱟ ᱨᱟᱠᱟᱵᱼᱟ᱾ ᱛᱚ ᱵᱮᱥ, ᱤᱱᱟᱹᱜᱮ ᱦᱩᱭᱮᱱᱟ, ᱪᱮᱫ ᱨᱮᱱᱟᱜ ᱪᱮᱫ ᱦᱚᱸ ᱵᱟᱝ ᱪᱤᱠᱟᱹ ᱦᱩᱭᱩᱜᱼᱟ᱾ ᱟᱫᱚ ᱞᱟᱲᱟ ᱯᱚᱨ ᱟᱫᱚ ᱟᱯᱮ ᱤᱭᱩᱴᱩᱵᱽ ᱨᱮ ᱦᱤᱡᱩᱜ ᱟᱯᱮ ᱰᱟᱭᱨᱮᱠᱴ, ᱟᱫᱚ ᱥᱟᱨᱪ ᱨᱮ ᱡᱟᱦᱟᱱᱟᱜ ᱜᱮ ᱥᱟᱨᱪ ᱫᱟᱲᱮᱭᱟᱜᱼᱟ ᱯᱮ, ᱡᱟᱦᱟᱱ ᱵᱷᱤᱰᱤᱭᱳ ᱜᱮ ᱧᱮᱞᱟᱯᱮ ᱱᱚᱰᱮ ᱥᱟᱨᱪ ᱟᱯᱮ᱾ ᱤᱧ ᱤᱧᱟᱹᱜ ᱪᱮᱱᱮᱞ ᱨᱮᱱᱟᱜ ᱧᱩᱛᱩᱢ ᱤᱧ ᱥᱟᱨᱪ ᱟᱠᱟᱫᱟ, ᱥᱟᱨᱪ ᱠᱟᱛᱮ ᱧᱮᱞᱮᱫ ᱚᱞ ᱥᱟᱱᱛᱟᱞᱤ ᱴᱤᱯᱥ ᱨᱮ᱾ ᱟᱫᱚ ᱱᱚᱰᱮ ᱱᱚᱝᱠᱟ ᱦᱤᱡᱩᱜ ᱯᱚᱨ ᱟᱫᱚ ᱡᱟᱦᱟᱱ ᱪᱮᱱᱮᱞ ᱜᱮ ᱟᱫᱚ ᱥᱟᱵᱥᱠᱨᱟᱭᱤᱵ ᱫᱟᱲᱮᱭᱟᱜᱼᱟ ᱯᱮ, ᱵᱟᱠᱷᱟᱱ ᱤᱱᱟᱹ ᱢᱟᱲᱟᱝ ᱨᱮᱫᱚ ᱵᱟᱝ ᱫᱟᱲᱮᱭᱟᱜᱼᱟ ᱯᱮ, ᱤᱱᱟᱹ ᱢᱟᱲᱟᱝ ᱨᱮᱫᱚ ᱵᱟᱝ ᱦᱩᱭᱩᱜᱼᱟ᱾ ᱤᱱᱟᱹ ᱢᱟᱲᱟᱝ ᱨᱮᱫᱚ ᱫᱮᱠᱷᱟᱣ ᱯᱮᱭᱟᱭ ᱤᱢᱮᱞ ᱟᱜᱮ ᱛᱳᱭᱨᱤ ᱯᱮ, ᱛᱟᱨᱯᱚᱨᱮ ᱥᱟᱵᱥᱠᱨᱟᱭᱤᱵ ᱟᱯᱮ᱾ ᱛᱚᱵᱮ ᱜᱟᱛᱮ ᱠᱚ, ᱧᱮᱞ ᱠᱮᱜᱼᱟ ᱯᱮ ᱤᱭᱩᱴᱩᱵᱽ ᱨᱮ ᱪᱮᱠᱟ ᱠᱟᱛᱮ ᱞᱚᱜᱤᱱ ᱠᱚᱨᱟᱣ ᱦᱩᱭᱩᱜᱼᱟ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱵᱷᱤᱰᱤᱭᱳ ᱠᱷᱚᱱᱟᱜ ᱡᱩᱫᱤ ᱠᱟᱹᱴᱤᱡ ᱦᱚᱸ ᱠᱟᱹᱡ ᱪᱩᱞᱩᱝ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱢᱤᱫᱴᱮᱱ ᱞᱟᱭᱤᱠ ᱢᱟᱨᱟ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱫᱮᱠᱷᱟ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ᱾